ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮ ᱥᱟᱲᱮᱫ ᱜᱮ ᱜᱚᱰ ᱡᱚᱦᱟᱨ᱾ ᱱᱚᱣᱟ ᱫᱚ ᱥᱟᱶᱛᱟ ᱥᱚᱢᱟᱡᱽ ᱱᱤᱭᱮ ᱵᱷᱤᱰᱤᱭᱳ ᱛᱮᱭᱟᱨ ᱦᱩᱭᱩᱜ ᱠᱟᱱᱟ᱾ ᱱᱚᱣᱟ ᱵᱚᱱ ᱧᱮᱞᱟ ᱦᱟᱸᱜ, ᱛᱤᱱᱟᱹᱜ ᱫᱤᱥᱚᱢ ᱦᱚᱲ ᱠᱚ ᱥᱮᱭᱟᱨᱮᱫ ᱛᱟᱵᱚᱱᱟ ᱱᱚᱣᱟ ᱵᱷᱤᱰᱤᱭᱳ, ᱟᱨ ᱛᱤᱱᱟᱹᱜ ᱦᱚᱲ ᱠᱚ ᱞᱟᱭᱤᱠ ᱟᱜ ᱠᱟᱱᱟ, ᱛᱤᱱᱟᱹᱜ ᱦᱚᱲ ᱠᱚ ᱠᱚᱢᱮᱱᱴ ᱟᱜ ᱠᱟᱱᱟ, ᱟᱨ ᱛᱤᱱᱟᱹᱜ ᱵᱷᱤᱭᱩᱡᱽ ᱪᱟᱞᱟᱜ ᱠᱟᱱᱟ, ᱧᱮᱞᱟᱵᱚᱱ᱾ ᱥᱟᱶᱛᱟ ᱥᱚᱢᱟᱡᱽ ᱱᱤᱭᱮ ᱨᱚᱯᱚᱲ ᱞᱮᱠᱷᱟᱱ ᱵᱮᱥᱤ ᱦᱚᱲ ᱵᱟᱝ ᱠᱚ ᱧᱮᱞ ᱛᱟᱵᱚᱱ ᱜᱮᱭᱟ᱾ ᱛᱮᱦᱮᱧ ᱫᱚᱵᱚᱱ ᱨᱚᱯᱚᱲᱟ ᱤᱞᱮᱠᱥᱮᱱ ᱱᱤᱭᱮ, ᱡᱟᱦᱟᱸ ᱱᱤᱛᱚᱜ ᱫᱤᱠᱩ ᱪᱷᱟᱹᱛᱤᱠ ᱠᱚ ᱯᱚᱨᱚᱵᱽ ᱞᱮᱠᱟ ᱠᱚ ᱢᱟᱱᱟᱣ ᱮᱫᱟ᱾ ᱯᱨᱚᱫᱷᱟᱱ ᱢᱚᱱᱛᱨᱤ ᱢᱳᱫᱤ ᱟᱨ ᱢᱚᱢᱚᱛᱟ, ᱡᱟᱦᱟᱸᱭ ᱢᱩᱠᱠᱷᱚ ᱢᱚᱱᱛᱨᱤ ᱳᱭᱮᱥᱴ ᱵᱮᱝᱜᱚᱞ ᱨᱮᱱ, ᱩᱱᱠᱤᱱᱟᱜ ᱵᱟᱨᱮ ᱛᱮᱵᱚᱱ ᱨᱚᱯᱚᱲᱟ᱾ ᱪᱚᱞᱚ ᱛᱟᱦᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱯᱳᱭᱞᱳ ᱛᱮ ᱢᱚᱢᱚᱛᱟ ᱵᱟᱨᱮ ᱛᱮᱵᱚᱱ ᱨᱚᱯᱚᱲ ᱞᱮᱱ ᱜᱮ, ᱳᱭᱮᱥᱴ ᱵᱮᱝᱜᱚᱞ ᱨᱮᱱ ᱡᱟᱦᱟᱸᱭ ᱢᱩᱠᱠᱷᱚ ᱢᱚᱱᱛᱨᱤ ᱠᱟᱱᱟᱭ᱾ ᱩᱱᱤ ᱡᱚᱛᱫᱤᱱ ᱢᱮᱱᱟᱭᱟ ᱱᱚᱣᱟ ᱳᱭᱮᱥᱴ ᱵᱮᱝᱜᱚᱞ ᱨᱮ, ᱮᱴᱠᱮᱴᱚᱬᱮ ᱥᱚᱢᱚᱥᱥᱟ ᱫᱚ ᱢᱮᱱᱟᱜ ᱜᱮᱭᱟ, ᱠᱤᱱᱛᱩ ᱟᱹᱰᱤ ᱠᱤᱪᱷᱩ ᱥᱩᱵᱤᱫᱷᱟ ᱯᱷᱮᱥᱤᱞᱤᱴᱤ ᱫᱚᱭ ᱮᱢᱟᱵᱚᱱ ᱠᱟᱱ ᱜᱮᱭᱟ᱾ ᱵᱮᱠᱟᱨ ᱵᱷᱟᱛᱟᱭ ᱮᱢᱟᱵᱚᱱ ᱠᱟᱱᱟ, ᱠᱚᱱᱱᱟᱥᱨᱤ, ᱨᱩᱯᱚᱥᱨᱤ, ᱟᱭᱢᱟ ᱜᱟᱱ ᱚᱱᱠᱟ ᱞᱮᱠᱟᱱᱟᱜ ᱯᱷᱮᱥᱤᱞᱤᱴᱤ ᱠᱚ ᱮᱢᱟᱵᱚᱱ ᱠᱟᱱᱟ᱾ ᱠᱚᱱᱴᱨᱳᱞ ᱠᱚᱨᱮᱱᱟᱜ ᱦᱚᱸ ᱯᱷᱮᱥᱤᱞᱤᱴᱤ ᱮᱢᱟᱵᱚᱱ ᱠᱟᱱᱟᱭ᱾ ᱛᱚ ᱟᱭᱢᱟ ᱠᱤᱪᱷᱩ ᱨᱮᱜᱮ ᱠᱚ ᱞᱟᱹᱭᱫᱟ ᱡᱮ ᱮᱢᱚᱜ ᱠᱟᱱᱟᱭ ᱢᱚᱢᱚᱛᱟ ᱫᱚ᱾ ᱤᱢᱯᱚᱨᱴᱮᱱᱴ ᱡᱤᱱᱤᱥ ᱦᱩᱭᱩᱜ ᱠᱟᱱᱟ, ᱟᱵᱚ ᱳᱭᱮᱥᱴ ᱵᱮᱝᱜᱚᱞ ᱨᱮᱫᱚ ᱩᱱᱟᱹᱜ ᱱᱟᱦᱟᱪᱟᱨ ᱵᱟᱝ ᱧᱮᱞ ᱧᱟᱢᱚᱜ ᱠᱟᱱᱟ, ᱡᱟᱦᱟᱱᱟᱜ ᱫᱤᱠ ᱫᱤᱭᱮ ᱜᱮ ᱦᱳᱠ, ᱩᱱᱟᱹᱜ ᱴᱟ ᱫᱚ ᱵᱟᱝ ᱧᱮᱞ ᱧᱟᱢᱚᱜ ᱠᱟᱱᱟ, ᱡᱟᱦᱟᱸ ᱞᱮᱠᱟ ᱟᱥᱟᱢ ᱠᱚᱨᱮᱫ, ᱩᱲᱤᱥᱥᱟ ᱠᱚᱨᱮᱫ ᱧᱮᱞ ᱧᱟᱢᱚᱜ ᱠᱟᱱᱟ᱾ ᱟᱨ ᱡᱟᱦᱟᱸ ᱠᱚᱨᱮᱫ ᱟᱹᱫᱤᱵᱟᱹᱥᱤ ᱠᱚ ᱢᱮᱱᱟᱜ ᱠᱚᱣᱟ ᱮᱴᱟᱜ ᱮᱴᱟᱜ ᱥᱴᱮᱴ ᱠᱚᱨᱮᱫ, ᱚᱱᱠᱟ ᱞᱮᱠᱟ ᱦᱟᱞᱟᱛ ᱫᱚ ᱟᱵᱚ ᱳᱭᱮᱥᱴ ᱵᱮᱝᱜᱚᱞ ᱨᱮᱫᱚ ᱩᱱᱟᱹᱜ ᱴᱟ ᱫᱚ ᱵᱟᱝ ᱧᱮᱞ ᱧᱟᱢᱚᱜ ᱠᱟᱱᱟ, ᱢᱚᱢᱚᱛᱟ ᱢᱮᱱᱟᱭ ᱠᱷᱟᱹᱛᱤᱨ᱾ ᱢᱚᱢᱚᱛᱟ ᱤᱞᱮᱠᱥᱮᱱ ᱮᱢ ᱞᱮᱠᱷᱟᱱ ᱫᱚ ᱛᱤᱱᱟᱹᱜ ᱠᱤᱪᱷᱩ ᱯᱷᱮᱥᱤᱞᱤᱴᱤ ᱢᱮᱱᱟᱜᱼᱟ ᱥᱮ ᱛᱤᱱᱟᱹᱜ ᱠᱤᱪᱷᱩ ᱯᱷᱮᱥᱤᱞᱤᱴᱤ ᱮᱢᱟᱵᱚᱱ ᱠᱟᱱᱟᱭ ᱢᱚᱢᱚᱛᱟ ᱫᱚ᱾ ᱫᱤᱛᱤᱭᱚᱛᱚ ᱡᱟᱦᱟᱸ ᱦᱩᱭᱩᱜ ᱠᱟᱱᱟ, ᱱᱚᱨᱮᱱᱫᱨᱚ ᱢᱳᱫᱤ ᱡᱟᱦᱟᱸᱭ ᱯᱨᱚᱫᱷᱟᱱ ᱢᱚᱱᱛᱨᱤ ᱠᱟᱱᱟᱭ, ᱩᱱᱤ ᱡᱟᱦᱟᱸ ᱡᱟᱦᱟᱸ ᱠᱚᱨᱮ ᱨᱟᱡᱽ ᱟᱠᱟᱫᱟ ᱟᱨ ᱡᱟᱦᱟᱸ ᱡᱟᱦᱟᱸ ᱠᱚᱨᱮ ᱟᱹᱫᱤᱵᱟᱹᱥᱤ ᱢᱮᱱᱟᱜ ᱠᱚᱣᱟ, ᱚᱱᱟ ᱚᱱᱟ ᱠᱚᱨᱮ ᱜᱮ ᱩᱱᱤ ᱱᱟᱦᱟᱪᱟᱨ ᱟᱠᱟᱫᱟᱭ, ᱚᱛᱛᱟᱪᱟᱨ ᱟᱠᱟᱫ ᱠᱚᱣᱟᱭ, ᱟᱹᱫᱤᱵᱟᱹᱥᱤ ᱠᱚ ᱴᱚᱨᱪᱟᱨ ᱟᱠᱟᱫ ᱠᱚᱣᱟᱭ, ᱜᱚᱡᱮᱫ ᱠᱚᱣᱟᱭ, ᱤᱪᱪᱷᱟᱹ ᱢᱚᱛᱚ ᱡᱟᱦᱟᱸ ᱞᱮᱠᱟᱭ ᱫᱟᱲᱮᱭᱟᱜ ᱠᱟᱱᱟ ᱚᱱᱠᱟ ᱞᱮᱠᱟᱭ ᱠᱚᱨᱟᱣᱮᱫ ᱠᱚᱣᱟ᱾ ᱟᱭᱟᱜ ᱡᱮᱦᱮᱛᱩ ᱨᱟᱡᱽ ᱢᱮᱱᱟᱜᱼᱟ, ᱟᱨ ᱳᱭᱮᱥᱴ ᱵᱮᱝᱜᱚᱞ ᱨᱮᱫᱚ ᱟᱭᱟᱜ ᱨᱟᱡᱽ ᱫᱚ ᱵᱟᱹᱱᱩᱜᱼᱟ, ᱚᱱᱟ ᱠᱷᱟᱹᱛᱤᱨ ᱱᱚᱰᱮ ᱫᱚ ᱠᱟᱹᱴᱤᱡ ᱛᱷᱤᱨ ᱛᱷᱟᱨ ᱧᱚᱜ ᱢᱮᱱᱟᱜᱼᱟ᱾ ᱟᱨ ᱱᱤᱛᱚᱜ ᱡᱳᱨᱫᱟᱨ ᱵᱤᱡᱮᱯᱤ ᱨᱮᱱ ᱦᱚᱲ ᱠᱚ ᱱᱚᱣᱟ ᱳᱭᱮᱥᱴ ᱵᱮᱝᱜᱚᱞ ᱠᱟᱵᱽᱡᱟ ᱨᱮᱱᱟᱜ ᱠᱚ ᱠᱩᱨᱩᱢᱩᱴᱩ ᱟᱠᱟᱫᱟ᱾ ᱱᱚᱰᱮ ᱵᱚᱱ ᱵᱩᱡᱽ ᱢᱟᱱ, ᱟᱵᱚ ᱡᱩᱫᱤ ᱢᱚᱢᱚᱛᱟ ᱵᱟᱝ ᱮᱢ ᱠᱟᱛᱮᱫ ᱢᱳᱫᱤ ᱵᱚᱱ ᱮᱢᱟᱭᱟ ᱵᱷᱳᱴ, ᱛᱟᱦᱚᱞᱮ ᱠᱷᱟᱞ ᱠᱮᱴᱮ ᱠᱩᱢᱤᱨ ᱰᱟᱠᱟ ᱞᱮᱠᱟ ᱦᱩᱭᱩᱜᱼᱟ᱾ ᱥᱟᱱᱟᱢ ᱠᱚᱜᱮ ᱞᱟᱹᱭ ᱛᱟᱵᱚᱱ ᱯᱮ, ᱚᱠᱚᱭ ᱮᱢ ᱞᱮᱠᱷᱟᱱ ᱵᱮᱴᱟᱨᱚᱜᱼᱟ? ᱤᱧ ᱫᱚ ᱥᱩᱫᱷᱩᱧ ᱢᱮᱱᱟᱜ ᱠᱟᱱᱟ᱾ ᱠᱟᱨᱚᱱ ᱫᱚ ᱦᱩᱭᱩᱜ ᱠᱟᱱᱟ, ᱟᱥᱟᱢ, ᱩᱲᱤᱥᱥᱟ, ᱢᱩᱨᱥᱤᱫᱟᱵᱟᱫᱽ, ᱡᱟᱦᱟᱸ ᱠᱚᱨᱮ ᱧᱮᱞ ᱧᱟᱢᱚᱜ ᱠᱟᱱᱟ ᱫᱩᱨᱜᱷᱚᱴᱚᱱᱟ ᱠᱚ ᱜᱷᱚᱴᱟᱜ ᱠᱟᱱ, ᱛᱚ ᱚᱱᱠᱟ ᱞᱮᱠᱟ ᱢᱳᱫᱤᱭᱟᱜ ᱡᱟᱦᱟᱸ ᱠᱚᱨᱮ ᱮᱞᱟᱠᱟ ᱥᱮ ᱡᱟᱦᱟᱸ ᱠᱚᱨᱮ ᱢᱳᱫᱤᱭᱟᱜ ᱡᱟᱦᱟᱸ ᱠᱚᱨᱮ ᱮ ᱠᱚᱵᱽᱡᱟ ᱟᱠᱟᱫᱟ, ᱚᱱᱟ ᱠᱚᱨᱮ ᱜᱮ ᱚᱱᱠᱟ ᱞᱮᱠᱟᱱᱟᱜ ᱫᱩᱨᱜᱷᱚᱴᱚᱱᱟ ᱧᱮᱞ ᱧᱟᱢᱚᱜ ᱠᱟᱱᱟ᱾ ᱟᱨ ᱢᱳᱫᱤ ᱫᱚ ᱪᱮᱥᱴᱟ ᱟᱠᱟᱫ ᱜᱮᱭᱟᱭ ᱡᱮ ᱱᱚᱣᱟ ᱟᱵᱚᱣᱟᱜ ᱵᱷᱟᱨᱚᱛ ᱵᱚᱨᱥᱚ ᱫᱚ ᱦᱤᱱᱫᱩ ᱨᱟᱥᱴᱨᱚᱭ ᱵᱮᱱᱟᱣ ᱞᱟᱹᱜᱤᱫ, ᱦᱤᱱᱫᱩᱥᱛᱷᱟᱱᱮ ᱵᱮᱱᱟᱣ ᱞᱟᱹᱜᱤᱫ᱾ ᱱᱚᱣᱟ ᱫᱚ ᱥᱟᱱᱟᱢ ᱦᱚᱲ ᱜᱮᱵᱚᱱ ᱵᱟᱲᱟᱭᱟ᱾ ᱟᱨ ᱱᱚᱣᱟ ᱳᱭᱮᱥᱴ ᱵᱮᱝᱜᱚᱞ ᱮ ᱠᱟᱵᱽᱡᱟ ᱞᱮᱠᱷᱟᱱ ᱟᱭᱟᱜ ᱡᱟᱦᱟᱸ ᱴᱟᱨᱜᱮᱴ, ᱟᱭᱟᱜ ᱡᱟᱦᱟᱸ ᱢᱤᱥᱚᱱ, ᱚᱱᱟ ᱥᱟᱠᱥᱮᱥᱯᱷᱩᱞᱚᱜ ᱛᱟᱭᱟ, ᱠᱤᱪᱷᱩᱴᱟ ᱨᱮᱦᱚᱸ ᱥᱟᱠᱥᱮᱥᱯᱷᱩᱞᱚᱜ ᱛᱟᱭᱟ, ᱦᱮᱸ ᱥᱮ ᱵᱟᱝ? ᱡᱟᱦᱟᱸᱭ ᱢᱟᱦᱟᱛᱚ ᱠᱟᱱᱟ ᱠᱚ, ᱡᱟᱦᱟᱸᱭ ᱠᱩᱲᱢᱤ ᱠᱟᱱᱟ ᱠᱚ, ᱠᱩᱲᱵᱤ ᱠᱟᱱᱟ ᱠᱚ, ᱩᱱᱠᱩ ᱦᱚᱸᱠᱚ ᱢᱮᱢᱮᱱ ᱠᱟᱱᱟ ᱡᱮ ᱦᱤᱱᱫᱩ ᱨᱟᱥᱴᱨᱚ ᱵᱮᱱᱟᱣ ᱞᱟᱹᱠᱛᱤ ᱢᱮᱱᱟᱜᱼᱟ ᱟᱹᱰᱤᱜᱮ ᱱᱚᱣᱟ ᱟᱵᱚ ᱵᱷᱟᱨᱚᱛ ᱵᱚᱨᱥᱚ᱾ ᱛᱟᱦᱚᱞᱮ ᱚᱱᱠᱟ ᱠᱟᱛᱮ ᱱᱚᱣᱟ ᱵᱷᱟᱨᱚᱛ ᱵᱚᱨᱥᱚ ᱠᱚᱵᱽᱡᱟ ᱥᱟᱱᱟᱣ ᱟᱠᱟᱫ ᱠᱚᱣᱟ ᱥᱮ ᱠᱚᱵᱽᱡᱟᱭ ᱫᱟᱠᱚ ᱥᱮ ᱠᱚ ᱠᱚᱵᱽᱡᱟᱣ ᱟᱠᱟᱫᱟ᱾ ᱟᱨ ᱦᱤᱱᱫᱩ ᱨᱟᱥᱴᱨᱚ ᱚᱱᱟ ᱱᱟᱢ ᱠᱚ ᱩᱪᱷᱟᱹᱱ ᱞᱟᱹᱜᱤᱫᱚᱜ ᱠᱟᱱᱟ᱾ ᱛᱟᱦᱚᱞᱮ ᱵᱚᱱ ᱵᱩᱡᱽ ᱫᱟᱲᱮᱭᱟᱜ ᱠᱟᱱᱟ ᱛᱤᱱᱟᱹᱜ ᱞᱚᱥ ᱢᱮᱱᱟᱜ ᱛᱟᱵᱚᱱᱟ ᱥᱮ ᱛᱤᱱᱟᱹᱜ ᱞᱟᱵᱷ ᱢᱮᱱᱟᱜ ᱛᱟᱵᱚᱱᱟ᱾ ᱟᱵᱚ ᱟᱹᱫᱤᱵᱟᱹᱥᱤ ᱠᱚ ᱵᱤᱡᱮᱯᱤ ᱡᱩᱫᱤ ᱠᱚ ᱵᱚᱞᱚᱱᱟ ᱱᱚᱣᱟ ᱳᱭᱮᱥᱴ ᱵᱮᱝᱜᱚᱞ ᱛᱮ᱾ ᱥᱟᱱᱟᱢ ᱦᱚᱲ ᱜᱮ ᱵᱩᱡᱽ ᱛᱟᱵᱚᱱ ᱯᱮ ᱟᱨ ᱵᱤᱪᱟᱹᱨ ᱟᱪᱟᱨ ᱠᱟᱛᱮ ᱚᱱᱠᱟ ᱞᱮᱠᱟ ᱠᱚᱢᱮᱱᱴ ᱛᱟᱵᱚᱱ ᱯᱮ᱾ ᱟᱨ ᱟᱵᱚ ᱥᱟᱱᱛᱟᱲ ᱠᱚᱣᱟᱜ ᱫᱚ ᱪᱮᱫᱟᱜ ᱩᱱᱱᱚᱛᱤ ᱵᱟᱹᱱᱩᱜᱼᱟ? ᱱᱩᱝᱠᱩ ᱞᱮᱠᱟ ᱵᱚᱱ ᱩᱭᱦᱟᱹᱨ ᱡᱚᱝ ᱠᱟᱱᱟ ᱡᱮ ᱟᱵᱚ ᱫᱤᱥᱚᱢ ᱨᱮᱵᱚᱱ ᱨᱟᱡᱟ᱾ ᱟᱹᱰᱤ ᱦᱚᱲ ᱜᱮᱵᱚᱱ ᱩᱭᱦᱟᱹᱨ ᱮᱫᱟ ᱟᱨ ᱵᱚᱱ ᱠᱟᱹᱢᱤᱭᱮᱫᱟ, ᱠᱤᱱᱛᱩ ᱪᱮᱫ ᱠᱷᱟᱹᱛᱤᱨ ᱟᱱᱥᱟᱠᱥᱮᱥᱯᱷᱩᱞᱚᱜ ᱠᱟᱱᱟ? ᱟᱵᱚ ᱥᱟᱱᱛᱟᱲ ᱟᱹᱫᱤᱵᱟᱹᱥᱤ ᱠᱚᱣᱟᱜ ᱫᱚ ᱠᱳᱱᱳ ᱴᱟᱨᱜᱮᱴ ᱵᱟᱝ ᱛᱟᱦᱮᱱᱟ, ᱠᱳᱱᱳ ᱢᱤᱥᱚᱱ ᱵᱟᱝ ᱛᱟᱦᱮᱱᱟ, ᱠᱳᱱᱳ ᱯᱚᱨᱤᱠᱚᱞᱯᱚᱱᱟ ᱵᱟᱝ ᱛᱟᱦᱮᱱᱟ᱾ ᱯᱚᱨᱤᱠᱚᱞᱯᱚᱱᱟ ᱡᱚᱛ ᱫᱤᱱ ᱵᱟᱝ ᱛᱟᱦᱮᱱᱟ, ᱛᱚᱛ ᱫᱤᱱ ᱫᱚ ᱪᱮᱫ ᱦᱚᱸ ᱥᱚᱢᱵᱷᱚᱵ ᱵᱟᱝ ᱠᱟᱱᱟ᱾ ᱴᱟᱨᱜᱮᱴ ᱦᱩᱭᱩᱜᱼᱟ, ᱯᱚᱨᱤᱠᱚᱞᱯᱚᱱᱟᱭ ᱦᱩᱭᱩᱜᱼᱟ, ᱢᱤᱥᱚᱱ ᱵᱷᱤᱥᱚᱱ ᱛᱮᱭᱟᱨ ᱦᱩᱭᱩᱜᱼᱟ, ᱨᱩᱞᱥ ᱮᱱᱰ ᱨᱮᱜᱩᱞᱮᱥᱚᱱ, ᱱᱤᱭᱚᱢ ᱥᱨᱤᱝᱠᱷᱚᱞᱟ ᱦᱚᱸ ᱚᱱᱠᱟ ᱞᱮᱠᱟ ᱵᱷᱟᱵᱽᱛᱮ ᱵᱮᱱᱟᱣ ᱠᱟᱜ ᱦᱩᱭᱩᱜᱼᱟ᱾ ᱡᱟᱦᱟᱸ ᱛᱤᱱ ᱢᱟᱨᱟᱝ ᱢᱚᱦᱟᱱ ᱦᱚᱲ ᱜᱮ ᱦᱩᱭᱮᱱ, ᱚᱱᱟ ᱠᱚ ᱡᱤᱱᱤᱥ ᱡᱩᱫᱤ ᱟᱡ ᱴᱷᱮᱱ ᱵᱟᱝ ᱛᱟᱦᱮᱱᱟ ᱛᱮᱭᱟᱨ, ᱟᱭᱟᱜ ᱢᱟᱭᱤᱱᱰ ᱨᱮ ᱡᱩᱫᱤ ᱵᱟᱭ ᱫᱚᱦᱚ ᱠᱟᱜᱼᱟ, ᱚᱱᱟ ᱴᱮᱠᱟᱣ ᱠᱟᱛᱮ ᱵᱟᱭ ᱫᱚᱦᱚ ᱫᱟᱲᱮᱭᱟᱜᱼᱟ᱾ ᱦᱚᱭᱛᱳ ᱩᱱᱤ ᱚᱨᱫᱷᱮᱠ ᱫᱩᱨ ᱨᱮ ᱨᱟᱠᱟᱵ ᱫᱟᱲᱮᱭᱟᱜᱼᱟ, ᱩᱱᱤ ᱚᱨᱫᱷᱮᱠ ᱫᱩᱨ ᱜᱮ ᱫᱟᱲᱮᱭᱟᱜᱼᱟ, ᱛᱟᱪᱷᱟᱲᱟ ᱫᱚ ᱯᱩᱨᱟᱹᱯᱩᱨᱤ ᱯᱷᱩᱞᱯᱷᱤᱞ ᱵᱷᱟᱵᱽ ᱛᱮᱫᱚ ᱵᱟᱝ ᱯᱩᱨᱟᱹᱜ ᱛᱟᱭᱟ ᱚᱱᱟ ᱴᱟᱨᱜᱮᱴ ᱫᱚ᱾ ᱢᱤᱫᱴᱮᱱ ᱯᱚᱭᱮᱱᱴ ᱦᱩᱭᱱᱟ, ᱢᱤᱥᱚᱱ ᱩᱫᱽᱫᱮᱥᱥᱚ ᱪᱮᱫ ᱠᱟᱱᱟ, ᱵᱷᱤᱥᱚᱱ ᱫᱩᱨᱚᱫᱨᱤᱥᱴᱤ ᱪᱮᱫ ᱠᱟᱱᱟ, ᱛᱤᱱᱟᱹᱜ ᱫᱷᱟᱹᱵᱤᱡ ᱮᱢ ᱪᱟᱞᱟᱣ ᱫᱟᱲᱮᱭᱟᱜᱼᱟ, ᱡᱟᱦᱟᱸ ᱟᱢᱟᱜ ᱩᱫᱽᱫᱮᱥᱥᱚ ᱛᱟᱢ, ᱡᱟᱦᱟᱸ ᱟᱢᱟᱜ ᱠᱟᱹᱢᱤ ᱛᱟᱢ᱾ ᱛᱟᱨᱯᱚᱨ ᱦᱩᱭᱩᱜ ᱠᱟᱱᱟ ᱨᱩᱞᱥ ᱮᱱᱰ ᱨᱮᱜᱩᱞᱮᱥᱚᱱ, ᱚᱱᱟ ᱠᱟᱹᱢᱤ ᱨᱮᱱᱟᱜ ᱱᱤᱭᱚᱢ ᱥᱨᱤᱝᱠᱷᱚᱞᱟ ᱵᱮᱱᱟᱣ ᱠᱟᱜ ᱦᱩᱭᱩᱜᱼᱟ, ᱯᱚᱫᱽᱫᱷᱚᱛᱤ ᱵᱮᱱᱟᱣ ᱠᱟᱜ ᱦᱩᱭᱩᱜᱼᱟ, ᱠᱟᱫᱟᱢ ᱠᱮ ᱠᱟᱫᱟᱢ, ᱠᱟᱫᱟᱢ ᱠᱮ ᱠᱟᱫᱟᱢ, ᱦᱮᱸ ᱥᱮ ᱵᱟᱝ? ᱚᱠᱟᱴᱟᱜ ᱫᱤᱥᱚᱢ ᱞᱟᱦᱟ ᱠᱟᱵᱽᱡᱟᱭ ᱦᱩᱭᱩᱜᱼᱟ᱾ ᱟᱨ ᱟᱵᱚ ᱥᱟᱱᱛᱟᱲ ᱠᱚᱣᱟᱜ ᱫᱚ ᱚᱱᱟ ᱡᱤᱱᱤᱥᱴᱟ ᱵᱟᱹᱱᱩᱜ ᱛᱟᱵᱚᱱᱟ᱾ ᱥᱩᱭ ᱠᱟᱛᱮᱫ ᱯᱷᱟᱞᱚᱜ ᱦᱩᱭᱩᱜᱼᱟ᱾ ᱡᱟᱦᱟᱸ ᱨᱮᱜᱮ ᱟᱢ ᱴᱟᱨᱜᱮᱴ ᱠᱟᱫᱟᱢ, ᱥᱩᱭ ᱠᱟᱛᱮᱫ ᱯᱷᱟᱞᱚᱜ ᱦᱩᱭᱩᱜᱼᱟ᱾ ᱚᱱᱟᱢ ᱠᱟᱵᱽᱡᱟᱣ ᱠᱟᱫᱟ ᱢᱟᱱᱮ ᱫᱷᱟᱨᱮ ᱯᱟᱥ ᱨᱮᱱᱟᱜ ᱡᱷᱚᱛᱚ ᱟᱫᱚ ᱠᱟᱵᱽᱡᱟᱭ ᱦᱩᱭᱩᱜᱼᱟ᱾ ᱚᱱᱠᱟ ᱞᱮᱠᱟ ᱴᱟᱨᱜᱮᱴ ᱵᱟᱹᱱᱩᱜ ᱛᱟᱵᱚᱱᱟ ᱟᱵᱚ ᱫᱚ᱾ ᱫᱤᱠᱩ ᱪᱷᱟᱹᱛᱤᱠ ᱫᱚᱵᱚᱱ ᱧᱮᱞ ᱟᱠᱟᱫ ᱠᱚᱣᱟ, ᱡᱟᱦᱟᱸ ᱨᱮ ᱢᱤᱫ ᱫᱷᱟᱣ ᱟᱥᱛᱮ ᱟᱥᱛᱮ ᱵᱚᱞᱚᱭᱮᱱᱟᱭ, ᱯᱳᱭᱞᱳ ᱧᱮᱞᱟᱭ ᱚᱠᱚᱭ ᱟᱣᱟᱡᱽ ᱮ ᱩᱴᱷᱟᱹᱣ ᱮᱫᱟ, ᱚᱠᱚᱭ ᱯᱟᱣᱟᱨᱯᱷᱩᱞ ᱦᱚᱲ ᱢᱮᱱᱟᱭᱟ, ᱩᱱᱤ ᱞᱟᱦᱟᱧ ᱠᱟᱵᱽᱡᱟᱭᱮᱭᱟ, ᱛᱟᱨᱯᱚᱨᱮ ᱱᱚᱣᱟ ᱡᱚᱢᱤ ᱡᱟᱭᱜᱟᱧ ᱠᱟᱵᱽᱡᱟ ᱜᱚᱫ ᱠᱟᱜᱼᱟ᱾ ᱥᱩᱭ ᱠᱟᱛᱮ ᱠᱚ ᱯᱷᱟᱞᱚᱜᱼᱟ᱾ ᱦᱚᱸ ᱚᱱᱠᱟ ᱞᱮᱠᱟᱱᱟᱜ ᱢᱮᱱᱴᱟᱞᱤᱴᱤ ᱥᱮ ᱦᱚᱸ ᱚᱱᱠᱟ ᱞᱮᱠᱟᱱᱟᱜ ᱴᱟᱨᱜᱮᱴ ᱡᱩᱫᱤ ᱵᱟᱝ ᱛᱟᱦᱮᱱ ᱛᱟᱵᱚᱱᱟ, ᱛᱤᱥ ᱨᱮᱦᱚᱸ ᱥᱚᱢᱵᱷᱚᱵ ᱵᱟᱝ ᱠᱟᱱᱟ᱾ ᱠᱟᱵᱽᱡᱟᱭᱟᱹᱧ ᱛᱚ ᱠᱟᱵᱽᱡᱟᱭᱟᱹᱧ, ᱥᱩᱭ ᱠᱟᱛᱮᱧ ᱯᱷᱟᱞᱚᱜᱼᱟ ᱢᱟᱱᱮᱧ ᱯᱷᱟᱞᱚᱜᱼᱟ ᱚᱸᱰᱮ᱾ ᱛᱚ ᱚᱱᱠᱟ ᱞᱮᱠᱟᱱᱟᱜ ᱢᱮᱱᱴᱟᱞᱤᱴᱤ ᱡᱚᱛ ᱫᱤᱱ ᱵᱟᱝ ᱛᱟᱦᱮᱱ ᱛᱟᱵᱚᱱᱟ, ᱛᱚᱛ ᱫᱤᱱ ᱫᱚ ᱪᱮᱛᱟᱱ ᱵᱚᱱ ᱨᱟᱠᱟᱵᱼᱟ ᱟᱨ ᱵᱚᱱ ᱧᱩᱨᱩᱜᱼᱟ, ᱪᱮᱛᱟᱱ ᱵᱚᱱ ᱨᱟᱠᱟᱵᱼᱟ ᱟᱨ ᱵᱚᱱ ᱧᱩᱨᱩᱜᱼᱟ, ᱪᱮᱫ ᱦᱚᱸ ᱩᱱᱱᱚᱛᱤ ᱵᱟᱝ ᱦᱩᱭᱩᱜ ᱛᱟᱵᱚᱱᱟ᱾ ᱟᱹᱰᱤ ᱫᱤᱢᱟᱜᱽ ᱞᱟᱜᱟᱣ ᱞᱟᱹᱠᱛᱤ ᱢᱮᱱᱟᱜᱼᱟ ᱫᱤᱥᱚᱢ ᱨᱮ᱾ ᱨᱟᱡᱽ ᱠᱚᱨᱛᱮ ᱜᱮᱞᱮ ᱫᱚ ᱵᱚᱦᱩ ᱫᱤᱢᱟᱜᱽ ᱞᱟᱜᱟᱜᱼᱟ, ᱚᱱᱟ ᱫᱤᱢᱟᱜᱽ ᱨᱮᱱᱟᱜ ᱥᱮᱥ ᱵᱟᱹᱱᱩᱜᱼᱟ, ᱫᱤᱢᱟᱜᱽ ᱨᱮᱱᱟᱜ ᱥᱮᱥ ᱵᱟᱹᱱᱩᱜᱼᱟ, ᱩᱱᱟᱹᱜ ᱫᱤᱢᱟᱜᱽ ᱞᱟᱜᱟᱣ ᱦᱩᱭᱩᱜᱼᱟ, ᱛᱚᱵᱮᱱᱟ ᱫᱤᱥᱚᱢ ᱨᱮ ᱨᱟᱡᱽ ᱫᱟᱲᱮᱭᱟᱜᱼᱟ᱾ ᱜᱚᱴᱟ ᱫᱤᱥᱚᱢ ᱨᱮᱠᱚ ᱨᱟᱡᱽ ᱡᱚᱱᱚᱜ ᱠᱟᱱᱟ, ᱦᱟᱹᱱᱤ ᱱᱟᱹᱭ ᱠᱚ ᱨᱟᱡᱽ ᱡᱚᱱᱚᱜ ᱠᱟᱱᱟ, ᱢᱤᱫᱴᱮᱱ ᱫᱤᱥᱚᱢ ᱟᱵᱚ ᱵᱚᱱ ᱨᱟᱡᱽ ᱫᱟᱲᱮ ᱠᱟᱣᱫᱟ, ᱢᱤᱫᱴᱮᱱ ᱮᱞᱟᱠᱟ ᱟᱵᱚ ᱵᱚᱱ ᱨᱟᱡᱽ ᱫᱟᱲᱮ ᱠᱟᱣᱫᱟ, ᱢᱤᱫᱴᱮᱱ ᱟᱹᱛᱩ ᱫᱤᱥᱚᱢ ᱵᱟᱝ ᱵᱚᱱ ᱨᱟᱡᱽ ᱫᱟᱲᱮ ᱠᱟᱣᱫᱟ᱾ ᱱᱚᱣᱟ ᱚᱠᱚᱭᱟᱜ ᱦᱚᱸ ᱦᱩᱫᱤᱥ ᱵᱟᱝ ᱦᱤᱡᱩᱜ ᱠᱟᱱ ᱛᱟᱵᱚᱱᱟ᱾ ᱢᱤᱫᱴᱮᱱ ᱮᱞᱟᱠᱟ ᱵᱟᱝ ᱵᱚᱱ ᱨᱟᱡᱽ ᱫᱟᱲᱮᱭᱟᱜ ᱠᱟᱱᱟ, ᱢᱤᱫᱴᱮᱱ ᱰᱤᱥᱴᱨᱤᱠᱴ ᱵᱟᱝ ᱵᱚᱱ ᱨᱟᱡᱽ ᱫᱟᱲᱮᱭᱟᱜ ᱠᱟᱱᱟ, ᱢᱤᱫᱴᱮᱱ ᱥᱴᱮᱴ ᱵᱟᱝ ᱵᱚᱱ ᱨᱟᱡᱽ ᱫᱟᱲᱮᱭᱟᱜ ᱠᱟᱱᱟ᱾ ᱛᱟᱦᱚᱞᱮ ᱯᱳᱭᱞᱳ ᱞᱟᱦᱟ ᱚᱱᱟ ᱪᱷᱚᱠ ᱛᱮᱭᱟᱨ ᱠᱟᱜ ᱦᱩᱭᱩᱜᱼᱟ ᱡᱷᱚᱛᱚ ᱠᱤᱪᱷᱩ ᱨᱮᱱᱟᱜ ᱜᱮ᱾ ᱴᱟᱨᱜᱮᱴ ᱩᱭᱤᱛᱷᱟᱣᱩᱴ ᱪᱮᱫ ᱦᱚᱸ ᱥᱚᱢᱵᱷᱚᱵ ᱵᱟᱝ ᱠᱟᱱᱟ᱾ ᱠᱩᱠᱢᱩ ᱵᱟᱹᱱᱩᱜ ᱛᱟᱢᱟ, ᱚᱱᱟ ᱡᱤᱱᱤᱥᱴᱟ ᱠᱳᱱᱳ ᱫᱤᱱ ᱯᱩᱨᱚᱱᱚᱜᱼᱟ ᱠᱤ? ᱯᱩᱨᱚᱱᱚᱜᱼᱟ ᱚᱱᱟ ᱡᱟᱦᱟᱸ ᱯᱷᱟᱞᱛᱩ ᱡᱤᱱᱤᱥ ᱠᱚ᱾ ᱟᱫᱚ ᱱᱚᱝᱠᱟ ᱵᱚᱱ ᱢᱮᱱᱟ, ᱡᱟᱦᱟᱸᱭ ᱞᱚᱴᱟᱨᱤ ᱠᱟᱴᱟᱣ ᱫᱟᱭ, ᱩᱱᱤᱭᱟᱜ ᱪᱤᱠᱟᱹᱛᱮ ᱛᱟᱦᱚᱞᱮ ᱠᱳᱴᱤ ᱴᱟᱠᱟ ᱨᱮᱱ ᱢᱟᱹᱞᱤᱠ ᱮ ᱦᱩᱭᱮᱱᱟ? ᱩᱱᱤᱭᱟᱜ ᱦᱚᱸ ᱠᱩᱠᱢᱩ ᱢᱮᱱᱟᱜᱼᱟ᱾ ᱡᱟᱦᱟᱸᱭ ᱞᱚᱴᱟᱨᱤ ᱠᱟᱴᱟᱣ ᱫᱟᱭ, ᱩᱱᱤ ᱠᱤᱥᱢᱟᱛ ᱛᱮ ᱨᱟᱠᱟᱵ ᱟᱠᱟᱱ ᱛᱟᱭᱟ, ᱩᱱᱤ ᱦᱚᱸ ᱠᱩᱠᱢᱩ ᱛᱤᱱᱟᱹᱜ ᱮ ᱠᱷᱟᱴᱟᱣ ᱟᱠᱟᱱᱟ, ᱛᱤᱱᱟᱹᱜ ᱯᱚᱨᱤᱥᱨᱚᱢ ᱟᱠᱟᱫᱟ, ᱛᱟᱨ ᱢᱚᱫᱽᱫᱷᱮ ᱚᱱᱟ ᱠᱚᱫᱚ ᱠᱤᱥᱢᱟᱛ ᱨᱮᱱᱟᱜ ᱠᱷᱮᱞ ᱠᱟᱱᱟ᱾ ᱠᱤᱱᱛᱩ ᱱᱚᱣᱟ ᱫᱚ ᱠᱤᱥᱢᱟᱛ ᱛᱮᱫᱚ ᱵᱟᱝ ᱦᱩᱭᱩᱜᱼᱟ, ᱚᱱᱟ ᱫᱤᱥᱚᱢ ᱧᱟᱢ ᱫᱚ᱾ ᱫᱤᱥᱚᱢ ᱧᱟᱢ ᱠᱚᱨᱛᱮ ᱜᱮᱞᱮ ᱴᱟᱨᱜᱮᱴ ᱞᱟᱜᱟᱜᱼᱟ, ᱵᱚᱦᱩᱛ ᱥᱴᱨᱟᱜᱚᱞ ᱦᱩᱭᱩᱜᱼᱟ, ᱵᱚᱦᱩᱛ ᱥᱮᱠᱨᱤᱯᱷᱟᱭᱤᱥ ᱦᱩᱭᱩᱜᱼᱟ, ᱵᱚᱦᱩᱛ ᱨᱤᱠᱥ ᱨᱮᱱᱟᱜ ᱠᱟᱹᱢᱤ ᱦᱩᱭᱩᱜᱼᱟ, ᱵᱚᱦᱩᱛ ᱨᱤᱠᱥ ᱨᱮᱱᱟᱜ, ᱛᱚᱵᱮᱱᱟ ᱥᱟᱠᱥᱮᱥᱯᱷᱩᱞ ᱦᱩᱭ ᱫᱟᱲᱮᱭᱟᱜᱼᱟ᱾ ᱫᱤᱥᱚᱢ ᱨᱮ ᱨᱟᱡᱽ ᱢᱮᱱ ᱞᱮᱠᱷᱟᱱ ᱫᱚ ᱨᱟᱡᱽ ᱫᱚ ᱥᱚᱢᱵᱷᱚᱵ ᱵᱟᱝ ᱠᱟᱱᱟ᱾ ᱠᱟᱨᱚᱱ ᱫᱚ ᱦᱩᱭᱩᱜ ᱠᱟᱱᱟ, ᱱᱚᱣᱟ ᱦᱟᱞᱟᱛ ᱵᱚᱱ ᱵᱩᱡᱽ ᱫᱟᱲᱮᱭᱟᱜ ᱠᱟᱱᱟ ᱟᱥᱛᱮ ᱟᱥᱛᱮ ᱛᱤᱱᱟᱹᱜ ᱴᱟ ᱠᱨᱤᱴᱤᱠᱮᱞ ᱜᱮᱭᱟ᱾ ᱢᱮᱱ ᱠᱟᱛᱮᱫ ᱢᱮᱱ ᱜᱤᱰᱤ ᱜᱮ ᱦᱩᱭᱩᱜᱼᱟ, ᱛᱟᱪᱷᱟᱲᱟ ᱫᱚ ᱥᱚᱢᱵᱷᱚᱵ ᱵᱟᱝ ᱠᱟᱱᱟ᱾ ᱚᱱᱠᱟ ᱞᱮᱠᱟᱱᱟᱜ ᱯᱟᱣᱟᱨ ᱛᱮᱭᱟᱨ ᱠᱟᱜ ᱦᱩᱭᱩᱜᱼᱟ᱾ ᱥᱟᱱᱟᱢ ᱦᱚᱲ ᱜᱮ ᱵᱤᱪᱟᱹᱨ ᱛᱟᱵᱚᱱ ᱯᱮ ᱟᱨ ᱞᱟᱹᱭ ᱛᱟᱵᱚᱱ ᱯᱮ ᱥᱟᱱᱟᱢ ᱦᱚᱲᱟᱜ ᱢᱚᱛᱟᱢᱚᱛ᱾ ᱟᱨ ᱡᱟᱦᱟᱸᱭ ᱠᱚ ᱡᱩᱫᱤ ᱞᱟᱭᱤᱵᱷ ᱨᱮ ᱡᱚᱯᱲᱟᱜ ᱥᱟᱱᱟ ᱯᱮ ᱛᱟᱵᱚᱱᱟ, ᱠᱚᱱᱴᱟᱠᱴ ᱛᱟᱵᱚᱱ ᱯᱮ ᱟᱹᱞᱤᱧ ᱥᱟᱞᱟᱜ, ᱟᱨ ᱵᱚᱱ ᱨᱚᱯᱚᱲᱟ ᱞᱟᱭᱤᱵᱷ ᱨᱮ᱾ ᱥᱟᱶᱛᱟ ᱞᱟᱹᱜᱤᱫ, ᱥᱚᱢᱟᱡᱽ ᱞᱟᱹᱜᱤᱫ ᱵᱩᱜᱤ ᱵᱟᱹᱲᱤᱡ ᱨᱚᱯᱚᱲᱟᱵᱚᱱ᱾ ᱡᱟᱦᱟᱸᱭ ᱠᱚᱣᱟᱜ ᱢᱚᱱᱮ ᱨᱮ ᱥᱟᱶᱛᱟ ᱥᱚᱢᱟᱡᱽ ᱞᱟᱹᱜᱤᱫ ᱜᱚᱨᱚᱡᱽ ᱫᱩᱞᱟᱹᱲ ᱢᱮᱱᱟᱜ ᱛᱟᱵᱚᱱᱟ, ᱟᱨ ᱡᱟᱦᱟᱱᱟᱜ ᱡᱩᱫᱤ ᱪᱮᱸᱜᱷᱟᱣ ᱨᱮᱱᱟᱜ ᱥᱮ ᱡᱟᱦᱟᱱᱟᱜ ᱱᱟᱯᱟᱭᱟᱜ ᱨᱮᱱᱟᱜ ᱵᱟᱨᱛᱟ ᱠᱚ ᱮᱢ ᱥᱟᱱᱟᱭᱮᱫ ᱵᱚᱱᱟ, ᱡᱳᱜᱟᱡᱳᱜᱽ ᱢᱟᱵᱚᱱ᱾ ᱛᱚ ᱴᱷᱤᱠ ᱜᱮᱭᱟ, ᱛᱟᱦᱚᱞᱮ ᱛᱤᱱᱟᱹᱜ ᱵᱷᱤᱰᱤᱭᱳ ᱫᱚ ᱱᱤᱱᱟᱹᱜ ᱫᱷᱟᱹᱵᱤᱡ ᱛᱟᱦᱮᱸ ᱠᱟᱱᱟ᱾ ᱟᱫᱚ ᱱᱚᱰᱮ ᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱞᱮᱥᱟᱲᱦᱮᱫ ᱜᱚᱰ ᱡᱚᱦᱟᱨ᱾